ᱟᱨ ᱱᱚᱜᱼᱚᱭ ᱱᱤᱛᱚᱜ ᱫᱚ ᱛᱤᱡᱩ ᱥᱟᱵ ᱟᱠᱟᱫᱮᱭᱟ, ᱵᱟᱭ ᱧᱮᱞᱚᱜ ᱠᱟᱱᱟ, ᱛᱟᱭᱱᱚᱢᱚᱜ ᱢᱮ᱾ ᱵᱟᱝ ᱧᱮᱞᱚᱜ ᱠᱟᱱᱟ, ᱛᱟᱭᱱᱚᱢ᱾ ᱱᱚᱜᱼᱚᱭ ᱛᱟᱨᱮ ᱛᱤᱡᱩ ᱥᱟᱵ ᱟᱠᱟᱫᱮᱭᱟ, ᱛᱤᱡᱩ᱾ ᱛᱤᱱᱟᱹᱜ ᱧᱮᱞᱚᱜ ᱯᱮ᱾ ᱪᱤᱞᱤ ᱠᱟᱱᱟᱭ? ᱛᱤᱡᱩ᱾ ᱜᱮᱨ ᱢᱮ ᱫᱚᱭ ᱱᱟᱜ᱾ ᱥᱟᱱᱟᱢ ᱜᱟᱛᱮ ᱠᱚ ᱡᱚᱦᱟᱨ, ᱟᱨ ᱥᱟᱶᱛᱮ ᱟᱵᱚ ᱤᱭᱩᱴᱩᱵᱽ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱱᱤᱛᱚᱜ ᱫᱚ ᱛᱤᱠᱤᱱ ᱦᱩᱭ ᱟᱠᱟᱱᱟ, ᱫᱟᱠᱟ ᱠᱚᱫᱚ ᱡᱚᱢ ᱵᱟᱲᱟ ᱦᱩᱭᱮᱱᱟ᱾ ᱟᱫᱚ ᱱᱚᱛᱮ ᱨᱮᱞᱤᱧ ᱫᱩᱲᱩᱵ ᱵᱟᱲᱟ ᱟᱠᱟᱱᱟ ᱥᱮ᱾ ᱦᱚᱸ, ᱛᱟᱭᱱᱚᱢ, ᱛᱟᱭᱱᱚᱢ, ᱛᱟᱭᱱᱚᱢᱚᱜ ᱢᱮ, ᱛᱟᱭᱱᱚᱢᱚᱜ ᱢᱮ᱾ ᱟᱞᱚᱢ ᱦᱤᱞᱟᱹᱧ, ᱟᱞᱚᱢ ᱦᱤᱞᱟᱹᱧ, ᱟᱞᱚᱢ ᱦᱤᱞᱟᱹᱧ᱾ ᱟᱨ ᱫᱟᱠᱟ ᱠᱚᱫᱚ ᱡᱚᱢ ᱵᱟᱲᱟ ᱦᱩᱭᱱᱟ᱾ ᱛᱚ ᱱᱚᱛᱮ ᱨᱮ ᱫᱩᱲᱩᱵ ᱵᱟᱲᱟ ᱠᱟᱛᱮ ᱩᱵ ᱞᱤᱧ ᱥᱟᱯᱷᱟ ᱟᱠᱟᱫ ᱛᱚ ᱚᱱᱟ ᱞᱟᱹᱜᱤᱫ ᱡᱤᱞ ᱥᱮᱫ ᱠᱷᱟᱱ ᱟᱨ ᱡᱤᱞ ᱩᱛᱩ ᱥᱟᱞᱟᱜ ᱫᱟᱠᱟ ᱡᱚᱢ ᱠᱮᱫᱼᱟ᱾ ᱵᱟᱹᱵᱩ ᱫᱚ ᱟᱡ ᱜᱮ ᱞᱟᱹᱭᱮᱫᱼᱟ, ᱡᱤᱞ ᱩᱛᱩ ᱥᱟᱞᱟᱜ ᱫᱟᱠᱟ ᱡᱚᱢ ᱟᱠᱟᱫ ᱟᱹᱧ᱾ ᱟᱨ ᱥᱤᱛᱩᱝ ᱦᱟᱞᱠᱟ ᱦᱟᱞᱠᱟ ᱵᱟᱡᱟᱜ ᱠᱟᱱ ᱜᱮᱭᱟ ᱥᱮ᱾ ᱛᱚ ᱚᱱᱟ ᱞᱟᱹᱜᱤᱫ ᱵᱟᱹᱵᱩᱣᱟᱜ ᱦᱚᱸ ᱛᱮᱦᱮᱧ ᱫᱚ ᱵᱚᱦᱚᱜ ᱞᱮ ᱥᱟᱯᱷᱟ ᱠᱮᱜᱼᱟ, ᱦᱮᱸ ᱥᱮ᱾ ᱟᱨ ᱜᱷᱟᱣ ᱯᱚᱨᱮ ᱟᱹᱰᱤ ᱫᱤᱱ ᱠᱷᱚᱡᱟᱜ ᱵᱟᱝ ᱥᱟᱯᱷᱟ ᱦᱩᱭ ᱞᱮᱱᱟ᱾ ᱴᱩᱠᱟᱹ ᱥᱚᱠᱛᱚ ᱵᱟᱡᱟᱣ ᱠᱤᱫᱤᱧᱟ᱾ ᱟᱨ ᱜᱷᱟᱣ ᱯᱚᱨᱮ ᱟᱹᱰᱤ ᱫᱤᱱ ᱠᱮ ᱵᱟᱫ ᱵᱚᱦᱚᱜ ᱥᱟᱯᱷᱟ ᱦᱩᱭᱱᱟ᱾ ᱟᱨ ᱛᱮᱦᱮᱧ ᱛᱚ ᱵᱮᱥ ᱤᱫᱤᱱᱟ, ᱢᱟ ᱱᱟᱜ ᱫᱮᱠᱷᱟ ᱱᱚᱜᱼᱚᱭ ᱯᱩᱨᱟᱹ ᱨᱚᱦᱚᱲ ᱤᱫᱤᱭᱮᱱᱟ ᱛᱟᱭ, ᱦᱮᱸ ᱥᱮ᱾ ᱚ, ᱯᱩᱨᱟᱹ ᱵᱮᱥ, ᱱᱤᱛᱚᱜ ᱫᱚ ᱵᱮᱥᱚᱜᱼᱟ, ᱦᱮᱸ ᱥᱮ᱾ ᱟᱞᱚ ᱵᱚᱫᱢᱟᱥᱟᱢ, ᱦᱳᱭ᱾ ᱵᱟᱠᱚ ᱵᱚᱫᱢᱟᱥᱚᱜᱼᱟ, ᱦᱮᱸ ᱥᱮ᱾ अभी तो खत्म हो गया। हाँ, खत्म हो गया। ᱟᱨ ᱪᱚᱞᱚ, ᱱᱤᱛᱚᱜ ᱫᱟᱠᱟ ᱠᱚᱞᱤᱧ ᱡᱚᱢᱟ ᱟᱨ ᱢᱤᱫ ᱦᱚᱲ ᱞᱤᱧ ᱛᱟᱺᱜᱤ ᱟᱠᱟᱫᱮ, ᱵᱟᱹᱵᱩ ᱠᱚᱲᱟ ᱛᱟᱞᱮ, ᱩᱱᱤ ᱟᱹᱣᱨᱤ ᱦᱤᱡᱩᱜᱼᱟ᱾ ᱛᱚ ᱩᱱᱤ ᱫᱟᱠᱟ ᱡᱚᱢ ᱯᱚᱨᱮ ᱱᱟᱦᱟᱜ ᱩᱥᱠᱮ ᱵᱟᱫ ᱰᱮᱠᱪᱤ ᱠᱚᱞᱤᱧ ᱜᱟᱥᱟᱣᱟ, ᱦᱮᱸ ᱥᱮ᱾ ᱟᱨ ᱚᱰᱚᱠ ᱴᱷᱤᱠ ᱟᱠᱟᱫ ᱟᱹᱧ᱾ ᱟᱨ ᱡᱚᱛᱚ ᱢᱤᱫ ᱫᱷᱟᱣ ᱛᱤᱧ ᱜᱟᱥᱟᱣ, ᱪᱩᱨᱩᱠ ᱪᱩᱨᱩᱠ ᱵᱟᱝ ᱜᱟᱥᱟᱣ ᱥᱟᱱᱟᱧᱟ, ᱦᱮᱸ ᱥᱮ᱾ ᱠᱟᱹᱴᱤᱡ ᱚᱱᱟ ᱠᱟᱹᱴᱤᱡ ᱱᱚᱣᱟ ᱠᱟᱹᱴᱤᱡ ᱥᱟᱨᱟᱫᱤᱱ ᱜᱟᱥᱟᱣ ᱟᱠᱟ ᱜᱮ ᱛᱟᱦᱮᱱ ᱢᱮ᱾ ᱚᱱᱟ ᱞᱟᱹᱜᱤᱫ ᱢᱤᱫ ᱫᱷᱟᱣ ᱛᱮ ᱱᱤᱛᱚᱜ ᱵᱮᱲᱟ ᱫᱚᱧ ᱜᱟᱥᱟᱣᱟ, ᱦᱮᱸ ᱥᱮ᱾ ᱡᱚᱛᱚ ᱦᱚᱲ ᱠᱚ ᱡᱚᱢ ᱦᱩᱭᱩᱜᱼᱟ, ᱩᱥᱠᱮ ᱵᱟᱫ ᱵᱟᱹᱴᱤ ᱠᱚᱧ ᱜᱟᱥᱟᱣᱟ᱾ ᱵᱟᱪᱮ? ᱦᱮᱸ? ᱟᱨ ᱩᱥᱠᱮ ᱵᱟᱫ ᱪᱚᱞᱚ, ᱟᱨ ᱱᱤᱛᱚᱜ ᱱᱟᱦᱟᱜ ᱠᱤᱪᱷᱩ ᱵᱷᱤᱰᱤᱭᱳ ᱠᱚ ᱮᱰᱤᱴ ᱦᱩᱭᱩᱜᱼᱟ, ᱛᱚ ᱚᱱᱟ ᱠᱚ ᱠᱟᱹᱢᱤ ᱦᱩᱭᱩᱜᱼᱟ ᱥᱮ᱾ ᱟᱨ ᱱᱤᱛᱚᱜ ᱠᱤᱪᱷᱩ ᱟᱨ ᱮᱠᱥᱴᱨᱟ ᱤᱧ ᱡᱟᱦᱟᱱᱟᱜ ᱠᱟᱹᱢᱤ ᱠᱚ, ᱱᱤᱛᱚᱜ ᱵᱮᱲᱟ ᱫᱚ ᱩᱱᱟᱹᱜ ᱠᱟᱹᱢᱤ ᱠᱚ ᱵᱟᱝ ᱛᱟᱦᱮᱱᱟ ᱥᱮ, ᱛᱚ ᱚᱱᱟ ᱞᱟᱹᱜᱤᱫ᱾ ᱟᱨ ᱩᱥᱠᱮ ᱵᱟᱫ ᱪᱮᱫ ᱞᱤᱧ ᱪᱤᱠᱟᱹᱭᱟ? ᱵᱞᱚᱜ ᱠᱚᱞᱤᱧ ᱧᱮᱞ ᱵᱟᱲᱟᱭᱟ ᱦᱟᱸᱜ ᱥᱮ, ᱩᱥᱠᱮ ᱵᱟᱫ ᱵᱞᱚᱜ ᱤᱭᱟᱹ ᱠᱚ, ᱪᱮᱱᱮᱞ ᱠᱚ᱾ ᱵᱟᱹᱵᱩ ᱚᱲᱟᱜ ᱵᱚᱞᱚᱭᱮᱱᱟ᱾ ᱪᱚᱞᱚ, ᱱᱤᱛᱚᱜ ᱟᱹᱰᱤ ᱜᱷᱟᱹᱲᱤᱡ ᱞᱤᱧ ᱨᱚᱦᱚᱲ ᱤᱫᱤ ᱥᱟᱹᱛ ᱮᱱᱟ ᱥᱮ, ᱛᱚ ᱚᱲᱟᱜ ᱥᱮᱫ ᱜᱮ ᱵᱚᱞᱚ ᱦᱩᱭᱩᱜᱼᱟ ᱟᱨ ᱠᱟᱹᱢᱤ ᱦᱩᱭᱩᱜᱼᱟ᱾ ᱟᱨ ᱵᱟᱹᱵᱩ ᱯᱟᱲᱦᱟᱣ ᱜᱮ ᱵᱟᱝ ᱯᱟᱲᱦᱟᱜ ᱠᱟᱱᱟᱭ ᱱᱤᱛᱚᱜ ᱵᱮᱲᱟ, ᱦᱮᱸ ᱥᱮ᱾ ᱫᱚᱦᱚ ᱚᱠᱟ ᱡᱚᱠᱷᱚᱱ ᱫᱚ ᱫᱟᱞ ᱫᱟᱞ ᱛᱮ ᱯᱟᱲᱦᱟᱣ ᱦᱚᱪᱚ ᱦᱩᱭᱩᱜᱼᱟ ᱱᱩᱭ ᱠᱟ᱾ ᱟᱨ ᱪᱤᱠᱟᱹᱭᱟᱢ ᱵᱟᱹᱵᱩ, ᱥᱤᱧᱟᱢ? ᱳᱭ, ᱱᱤᱛᱚᱜ ᱫᱚ ᱛᱤᱡᱩ ᱥᱟᱵ ᱟᱠᱟᱫ ᱫᱮᱭᱟ, ᱵᱟᱭ ᱧᱮᱞᱚᱜ ᱠᱟᱱᱟ, ᱛᱟᱭᱱᱚᱢᱚᱜ ᱢᱮ᱾ ᱵᱟᱝ ᱧᱮᱞᱚᱜ ᱠᱟᱱᱟ ᱛᱟᱭᱱᱚᱢ᱾ ᱱᱚᱜᱼᱚᱭ ᱛᱟᱨᱮ ᱛᱤᱡᱩ ᱥᱟᱵ ᱟᱠᱟᱫᱮ, ᱛᱤᱡᱩ᱾ ᱛᱤᱱᱟᱹᱜ ᱧᱮᱞᱚᱜ ᱯᱮ᱾ ᱪᱤᱞᱤ ᱠᱟᱱᱟᱭ? ᱛᱤᱡᱩ᱾ ᱜᱮᱨ ᱢᱮ ᱫᱚᱭ ᱱᱟᱜ᱾ ᱜᱮᱨ ᱢᱮ ᱩᱱᱤ᱾ ᱤᱭᱟᱹ ᱞᱮᱸᱰᱮᱫ ᱥᱟᱵ ᱟᱠᱟᱫᱮᱭᱟᱭ᱾ ᱞᱮᱸᱰᱮᱫ᱾ ᱜᱮᱨ ᱢᱮᱭᱟᱭ ᱱᱟᱜ᱾ अरे, इतना बड़ा है। इतना बड़ा है, ᱜᱮᱨ ᱢᱮ ᱫᱚᱭ ᱱᱟᱜ᱾ ᱚᱸᱰᱮ ᱜᱤᱰᱤ ᱠᱟᱭ ᱢᱮ, ᱚᱱᱛᱮ ᱨᱮ ᱫᱚ᱾ ᱜᱤᱰᱤ ᱠᱟᱭ ᱢᱮ᱾ अरे, जाएगा अपना घर। ᱡᱟ, ᱜᱤᱰᱤ ᱠᱟᱭ ᱢᱮ ᱫᱚ᱾ ᱵᱤᱞᱤ, ᱵᱤᱞᱤ᱾ ᱦᱮᱸ, ᱱᱩᱭ ᱛᱟᱨᱟ ᱠᱟᱹᱞᱩ ᱦᱮᱡ ᱮᱱᱟ᱾ ᱠᱟᱹᱞᱩ, ᱠᱟᱹᱞᱩ᱾ ᱵᱩᱨᱟ ᱠᱟᱱᱟᱭ, ᱵᱩᱨᱟ ᱠᱟᱱᱟᱭ, ᱵᱩᱨᱟ, ᱵᱩᱨᱟ᱾ ᱪᱟᱞᱟᱣ ᱮᱱᱟᱭ᱾ ᱠᱟᱹᱞᱩ ᱫᱚ ᱧᱮᱞ ᱮᱱᱟ᱾ ᱟᱨ ᱯᱩᱨᱛᱤ ᱪᱮᱫ ᱞᱮᱠᱟ ᱠᱩᱫᱟᱹᱣ ᱵᱟᱲᱟ ᱜᱚᱫᱮᱫ ᱠᱚ ᱱᱮᱛᱟᱨ ᱫᱚ᱾ ᱠᱟᱹᱞᱩ ᱠᱚ ᱛᱟᱨᱮ᱾ ᱫᱟᱭᱟ᱾ ᱠᱩᱫᱟᱹᱣ ᱪᱷᱩᱴᱟᱹᱣ ᱠᱚᱜᱼᱟᱭ᱾ ᱠᱩᱫᱟᱹᱣ ᱵᱟᱲᱟ ᱧᱚᱜ ᱠᱚᱣᱟᱭ ᱱᱮᱛᱟᱨ ᱫᱚ᱾ ᱟᱞᱚ, ᱟᱞᱚ, ᱟᱞᱚ᱾ ᱠᱩᱫᱟᱹᱣ ᱵᱟᱲᱟ ᱧᱚᱜ ᱠᱚᱣᱟᱭ᱾ ᱩᱱᱫᱤᱱ ᱫᱚ ᱵᱟᱝ ᱠᱩᱫᱟᱹᱣ ᱠᱚᱣᱟ, ᱱᱮᱛᱟᱨ ᱫᱚ ᱪᱤᱠᱟ ᱪᱚ ᱠᱩᱫᱟᱹᱣ ᱵᱟᱲᱟ ᱧᱚᱜ ᱠᱚᱣᱟᱭ᱾ ᱵᱩᱨᱟ ᱠᱟᱱᱟᱭ ᱥᱮ? ᱯᱩᱨᱛᱤ ᱱᱮᱛᱟᱨ ᱵᱚᱫᱢᱟᱥᱚᱜ ᱠᱟᱱᱟᱭ ᱥᱮ? ᱜᱟᱛᱮ ᱜᱟᱛᱮ ᱛᱟᱦᱮᱱᱟᱞᱮ ᱫᱚ ᱵᱟᱝ ᱜᱮ᱾ ᱦᱮᱸ ᱯᱩᱨᱛᱤ? ᱟᱨ ᱚᱱᱮ, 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 ᱚᱱᱮ ᱵᱚᱫᱢᱟᱥ, ᱚᱱᱮ᱾ ᱵᱩᱨᱟ ᱜᱮ ᱠᱩᱫᱟᱹᱣ ᱵᱟᱲᱟᱭ ᱠᱟᱱᱟᱭ᱾ ᱫᱟᱠᱟ ᱡᱚᱢ ᱥᱟᱨᱟᱫᱤᱱ ᱦᱤᱡᱩᱜᱼᱟᱭ ᱥᱮ ᱚᱱᱟ ᱞᱟᱹᱜᱤᱫ᱾ ᱵᱟ ᱯᱩᱨᱛᱤ᱾ ᱠᱩᱫᱟᱹᱣ ᱵᱟᱲᱟᱭᱮᱫ ᱠᱚᱣᱟᱢ ᱦᱮᱸ ᱪᱮ? ᱦᱮᱸ ᱯᱩᱨᱛᱤ? ᱯᱩᱨᱛᱤ ᱫᱚ ᱱᱤᱛᱚᱜ ᱫᱟᱠᱟ ᱡᱚᱢᱮᱜᱼᱟ, ᱵᱟᱹᱵᱩ ᱫᱚ ᱦᱚᱨᱦᱚ ᱟᱠᱟᱫ ᱫᱮᱭᱟᱭ᱾ ᱟᱢ ᱦᱚᱸ ᱡᱚᱢ ᱥᱟᱱᱟᱭᱮᱫ ᱢᱮᱭᱟ? ᱦᱮᱸ? ᱟᱢ ᱦᱚᱸ ᱡᱚᱢ ᱥᱟᱱᱟᱭᱮᱫ ᱢᱮᱭᱟ? ᱟᱨ ᱥᱤᱵᱤᱞ ᱥᱤᱵᱤᱞ ᱡᱚᱢᱮᱜᱼᱟᱭ ᱵᱟᱪᱟ ᱯᱩᱨᱛᱤ᱾ मैं झाड़ू करेंगे, पुट्टी खाना खाते रहेगा। ᱜᱤᱫᱽᱨᱟᱹ ᱠᱚ ᱛᱟᱢᱮ ᱯᱩᱨᱛᱤ᱾ ᱟᱡ ᱜᱮ ᱡᱚᱢ ᱦᱤᱡᱩᱜ ᱠᱟᱱᱟᱭ᱾ ᱳᱭ ᱛᱟᱨᱤ ᱱᱩᱭ ᱯᱤᱯᱤᱲᱤ ᱱᱚᱰᱮ ᱢᱮᱱᱟ, ᱱᱩᱭ ᱩᱰᱟᱹᱣ ᱵᱟᱲᱟᱜ ᱠᱟᱱᱟ ᱦᱟᱱᱛᱮ ᱱᱟᱛᱮ᱾ ᱵᱟᱦᱟ ᱠᱚ ᱯᱟᱱᱛᱮ ᱵᱟᱲᱟᱭᱮᱫᱼᱟᱭ᱾ ᱦᱟᱹᱱᱤ ᱮᱠᱞᱟ ᱜᱮ ᱦᱟᱱᱛᱮ ᱟᱵ ᱮᱱᱟᱭ᱾ ᱟᱨ ᱵᱟᱹᱵᱩ ᱫᱚ ᱦᱟᱱᱮ ᱠᱟᱨᱞᱟ ᱵᱟᱦᱟ ᱠᱚᱭ ᱜᱚᱫᱮᱜᱼᱟ᱾ ᱡᱚᱜᱼᱟ, ᱟᱯᱮ ᱱᱟᱦᱟᱜ ᱱᱟᱹᱱᱤ ᱦᱮᱡ ᱞᱮᱱᱠᱷᱟᱱ ᱮᱜᱮᱨ ᱢᱮᱭᱟ ᱱᱟᱦᱟᱜ᱾ ᱟᱹᱵᱤ ᱦᱟᱸᱜ ᱟᱨ ᱚᱸᱰᱮ ᱠᱷᱟᱱ ᱪᱤᱠᱟ ᱡᱚᱜᱼᱟ? ᱜᱚᱫᱮᱫ ᱠᱷᱟᱱ ᱫᱚᱢ, ᱚᱱᱮ ᱟᱫᱷᱟ ᱡᱚ ᱠᱚ ᱥᱴᱟᱨᱴᱚᱜ ᱠᱟᱱᱟ, ᱱᱮᱛᱟᱨ ᱨᱮ ᱡᱚᱜ ᱠᱟᱱᱟ᱾ ᱟᱨ ᱯᱟᱞᱮ 1 ᱠᱤᱞᱳ ᱞᱮᱠᱟ ᱫᱚ ᱜᱚᱫ ᱠᱮᱜᱼᱟᱭ ᱡᱚ ᱠᱟᱛᱮ, ᱚᱱᱮ ᱜᱚᱫ ᱠᱟᱜ ᱱᱮ ᱵᱷᱟ᱾ अभी यहाँ पर है। यहाँ पर है, ᱜᱚᱫ ᱠᱟᱜ ᱱᱟᱢ᱾ ᱟᱨ ᱚᱱᱮ ᱵᱤᱞᱟᱹᱛᱤ ᱠᱚ ᱢᱮᱱᱟᱜ ᱜᱮᱭᱟ ᱢᱤᱫᱴᱤᱡ ᱵᱟᱨᱭᱟ, ᱱᱚᱜᱼᱚᱭ ᱛᱟᱨᱮ, ᱱᱚᱜᱼᱚᱭ ᱦᱟᱱᱮ ᱪᱮᱛᱟᱱ ᱠᱚᱨᱮ ᱢᱮᱱᱟᱜ ᱜᱮᱭᱟ, ᱦᱟᱱᱮ ᱛᱟᱨᱮ ᱟᱨ ᱱᱚᱜᱼᱚ ᱱᱟ ᱠᱚᱨᱮ, ᱚᱱᱮ ᱛᱟᱨᱮ ᱚᱱᱟ ᱠᱚᱨᱮ ᱚᱱᱮ ᱩᱫᱩᱜᱮᱜᱼᱟ ᱵᱟᱹᱵᱩ᱾ ᱱᱚᱣᱟ ᱱᱚᱰᱮ ᱠᱷᱚᱱ ᱮᱛᱟᱢ ᱥᱟᱰᱮ ᱤᱫᱤ ᱠᱟᱱᱟ, ᱟᱰᱟ ᱚᱰᱚ᱾ ᱪᱟᱞᱟᱣ ᱮᱱᱟᱭ ᱛᱟᱞᱮ, ᱫᱤᱥᱚᱢᱮ ᱪᱟᱞᱟᱜ ᱠᱟᱱᱟ᱾ 3 ᱜᱷᱚᱱᱴᱟ ᱟᱨᱟᱢ ᱛᱮ ᱥᱮᱴᱮᱨᱚᱜᱼᱟᱭ, 3 ᱜᱷᱚᱱᱴᱟ ᱠᱷᱟᱱ ᱜᱮ ᱥᱟᱭᱠᱮᱞ ᱛᱮᱫᱚ᱾ ᱠᱷᱟᱛᱨᱟ ᱥᱟᱰᱮ ᱠᱟᱱᱟ᱾ ᱮᱠᱡᱟᱢ ᱛᱟᱭ, ᱮᱠᱡᱟᱢ ᱚᱞ ᱞᱟᱜᱟᱱ ᱦᱮᱡ ᱞᱮᱱᱟ ᱫᱚ, ᱮᱠᱡᱟᱢ ᱪᱟᱵᱟᱭᱮᱱᱟ, ᱩᱴᱷᱟᱹᱭᱮᱱᱟ᱾ ᱟᱨ ᱱᱩᱭ ᱪᱤᱠᱟᱹᱜ ᱠᱟᱱᱟᱭ ᱛᱟᱞᱮ? ᱟᱨ ᱤᱧ ᱫᱚ ᱜᱟᱯᱟ ᱱᱟᱦᱟᱜ ᱪᱟᱞᱟᱜ ᱟᱹᱧ᱾ ᱪᱟᱞᱟᱜ ᱟᱹᱧ᱾ ᱦᱳᱥᱴᱮᱞ᱾ ᱟᱨ ᱤᱧ ᱫᱚ ᱱᱤᱛᱚᱜ ᱱᱚᱜᱼᱚᱭ ᱵᱟᱹᱴᱤ ᱠᱚ ᱛᱷᱟᱹᱨᱤ ᱠᱚᱧ ᱚᱰᱚᱠ ᱡᱟᱨᱣᱟ ᱟᱠᱟᱜᱼᱟ, ᱱᱚᱣᱟ ᱠᱚᱧ ᱜᱟᱥᱟᱣᱟ᱾ ᱱᱤᱛᱚᱜ ᱡᱚᱛᱚ ᱦᱚᱲ ᱠᱚ ᱡᱚᱢ ᱦᱩᱭ ᱠᱮᱜᱼᱟ᱾ ᱟᱨ ᱪᱤᱠᱟᱹᱭᱟᱢ ᱟᱢ ᱦᱮᱸ? ᱱᱩᱭ ᱫᱩᱵᱟᱨ ᱨᱩᱴᱤ ᱡᱚᱢ ᱦᱩᱭ ᱠᱟᱜᱼᱟ᱾ ᱪᱚᱞᱚ ᱱᱤᱛᱚᱜ ᱫᱚᱧ ᱜᱟᱥᱟᱣ ᱯᱷᱩᱨᱪᱟᱹ ᱞᱮᱜᱮ, ᱟᱨ ᱠᱟᱹᱢᱤ ᱠᱚ ᱛᱤᱧ ᱟᱹᱰᱤ ᱜᱟᱱ ᱢᱮᱱᱟᱜ ᱜᱮᱭᱟ᱾ ᱱᱤᱛᱚᱜ ᱫᱚ ᱛᱟᱦᱮᱸ ᱵᱷᱤᱰᱤᱭᱳ ᱠᱚᱞᱤᱧ ᱮᱰᱤᱴᱮᱜᱼᱟ, ᱦᱮᱸ ᱥᱮ᱾ ᱟᱨ ᱛᱮᱦᱮᱧ ᱵᱷᱤᱰᱤᱭᱳ ᱠᱚ ᱱᱤᱝᱠᱟᱹᱱᱟᱜ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱠᱟᱹᱴᱤᱡ ᱪᱩᱞᱩᱝ ᱦᱟᱞᱠᱟ ᱯᱷᱩᱞᱠᱟ ᱞᱚ ᱠᱚᱨᱟ ᱠᱚᱧ, ᱛᱚᱵᱮ ᱞᱟᱭᱤᱠ ᱠᱟᱜ ᱯᱮ᱾ ᱟᱨ ᱠᱩᱥᱤ ᱠᱚᱫᱚ ᱠᱚᱢᱮᱱᱴ ᱠᱟᱜ ᱯᱮ᱾ ᱟᱨ ᱪᱮᱱᱮᱞ ᱠᱚ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚᱫᱚ ᱯᱮ ᱥᱟᱵᱥᱠᱨᱟᱭᱤᱵ ᱠᱟᱜ᱾ ᱵᱟᱹᱵᱩ ᱱᱚᱰᱮ ᱪᱮᱫ ᱪᱤᱠᱟᱹᱭᱟ ᱱᱩᱭ? ᱪᱤᱠᱟᱹᱭᱟᱢ ᱵᱟᱹᱵᱩ? ᱠᱟᱞᱟᱨᱤᱝ᱾ ᱠᱟᱞᱟᱨᱮᱜᱼᱟᱭ ᱱᱚᱜᱼᱚᱭ ᱛᱟᱹᱨᱤᱡ᱾ ᱦᱚᱸ, ᱠᱟᱞᱟᱨᱮᱜᱼᱟᱭ᱾ ᱚ, ᱧᱮᱞᱚᱜ ᱠᱟᱱᱟ ᱛᱟᱢᱟ ᱱᱤᱛᱚᱜ ᱠᱟᱞᱟᱨᱮᱜᱼᱟᱢ, ᱠᱟᱞᱟᱨᱟᱢ᱾ ᱠᱚᱯᱤ ᱠᱤᱛᱟᱹᱵ ᱠᱚ ᱦᱟᱱᱟ ᱱᱟᱰᱮ ᱵᱤᱪᱷᱟᱹᱣ ᱟᱠᱟᱫ ᱞᱟᱛᱟᱨ ᱨᱮ᱾ ᱫᱩ, ᱠᱟᱞᱟᱨ ᱢᱮ ᱫᱩ᱾ ᱴᱷᱤᱠ ᱜᱮᱭᱟ, ᱱᱤᱛᱚᱜ ᱵᱟᱥᱟᱝ ᱠᱚᱨᱟᱣ ᱦᱩᱭᱩᱜᱼᱟ᱾ ᱤᱱᱠᱟᱹ ᱜᱮ ᱛᱟᱦᱮᱸ ᱠᱟᱛᱮ ᱢᱤᱫᱴᱮᱱ ᱫᱟᱞᱮ ᱠᱟᱱᱟ ᱠᱚ, ᱠᱟᱞᱟᱨᱮᱫ ᱫᱚᱭ᱾ ᱪᱮᱫ ᱮᱢ ᱨᱟᱹᱯᱩᱫ ᱠᱮᱜᱼᱟ? ᱴᱷᱤᱠ ᱜᱮᱭᱟ, ᱱᱤᱭᱟᱹ ᱢᱟᱲᱟᱝ ᱠᱷᱚᱱ ᱨᱟᱹᱯᱩᱫ ᱫᱟ᱾ ᱛᱤᱥ ᱮᱢ ᱨᱟᱹᱯᱩᱫ ᱠᱮᱜᱼᱟ? ᱟᱨ ᱟᱢ ᱪᱮᱫ ᱮᱢ ᱛᱟᱥᱮ ᱦᱚᱴᱚ ᱠᱟᱛᱮᱢ ᱪᱟᱞᱟᱣ ᱟᱠᱟᱱᱟ? ᱪᱮᱫ ᱛᱟᱥᱮ? ᱱᱟᱦᱟᱸᱰᱮᱧ ᱫᱚᱦᱚ ᱞᱮᱫᱼᱟ, ᱱᱟᱦᱟᱸᱰᱮ᱾ ᱵᱟᱹᱧ ᱫᱚᱦᱚ ᱞᱮᱫᱼᱟ᱾ ᱵᱮᱜᱽ ᱠᱚ ᱛᱚ ᱚᱱᱮ ᱚᱱᱠᱟᱭ ᱫᱚᱦᱚ ᱟᱠᱟᱫ ᱜᱮᱭᱟ᱾ ᱟᱨ ᱵᱟᱹᱵᱩ ᱛᱟᱞᱮ ᱫᱚᱠᱚ ᱫᱟᱞ ᱠᱮᱫᱮᱭᱟ ᱱᱤᱛᱚᱜ ᱫᱚ᱾ ᱡᱟᱦᱟᱸᱭᱟᱜ ᱜᱮ ᱵᱮᱜᱽ ᱠᱷᱚᱱ ᱥᱟᱢᱟᱱᱮ ᱚᱰᱚᱠᱟ᱾ ᱫᱤᱫᱤ ᱛᱟᱭ ᱫᱟᱞ ᱠᱮᱫᱮᱭᱟ ᱱᱤᱛᱚᱜ ᱫᱚ᱾ ᱟᱡ ᱫᱤᱫᱤ ᱵᱮᱥ ᱴᱷᱤᱠ ᱵᱟᱭ ᱫᱚᱦᱚ ᱠᱟᱜᱼᱟ, ᱟᱨ ᱵᱟᱹᱵᱩ ᱫᱟᱞ ᱡᱚᱢ ᱠᱮᱜᱼᱟᱭ᱾ ᱢᱩᱸ ᱢᱮ᱾